ᱱᱚᱣᱟ ᱨᱮ ᱦᱚᱸ ᱰᱤᱡᱟᱭᱤᱱ ᱢᱮᱱᱟᱜᱼᱟ᱾ ᱦᱚᱸ, ᱵᱮᱥ ᱧᱮᱞᱚᱜ ᱠᱟᱱᱟ ᱱᱚᱣᱟ ᱨᱮ᱾ ᱦᱳᱭ, ᱦᱳᱣᱟᱭᱤᱴ ᱨᱮ ᱰᱤᱡᱟᱭᱤᱱ ᱫᱚ ᱪᱮᱦᱨᱟ ᱧᱮᱞᱚᱜ ᱠᱟᱱᱟ᱾ ᱦᱳᱣᱟᱭᱤᱴ ᱨᱮᱜᱮ ᱰᱤᱡᱟᱭᱤᱱ ᱫᱚ ᱵᱮᱥ ᱧᱮᱞᱚᱜᱼᱟ᱾ ᱟᱨ ᱨᱚᱝᱜᱤᱱᱟᱜ ᱨᱮᱫᱚ ᱩᱱᱟᱹᱜ ᱵᱟᱭ ᱴᱷᱤᱠᱟᱹᱜᱼᱟ᱾ ᱦᱳᱭ᱾ ᱟᱨ ᱱᱚᱣᱟ ᱟᱸᱪᱚᱞ ᱨᱮ ᱧᱮᱞ ᱵᱤᱱ᱾ ᱞᱟᱦᱟ ᱥᱮᱫ ᱨᱮ ᱡᱩᱫᱤ ᱛᱟᱦᱮᱸ ᱞᱮᱱᱠᱷᱟᱱ ᱛᱤᱱᱟᱹᱜ ᱪᱮᱦᱨᱟ ᱧᱮᱞᱚᱜᱼᱟ᱾ ᱱᱚᱣᱟ ᱢᱟ ᱱᱮᱛᱟᱨ ᱢᱟ ᱞᱩᱢᱟᱹᱝ ᱥᱟᱹᱲᱤ ᱨᱮᱢᱟ ᱱᱚᱝᱠᱟ ᱜᱮ ᱛᱟᱦᱮᱱ ᱠᱟᱱᱟ᱾ ᱱᱩᱭ ᱨᱮᱫᱚ ᱚᱱᱠᱟ ᱦᱤᱥᱟᱹᱵ ᱫᱚ ᱴᱷᱤᱠ ᱜᱮᱭᱟ, ᱱᱩᱭ ᱦᱚᱸ᱾ ᱦᱳᱭ, ᱴᱷᱤᱠ ᱜᱮᱭᱟ ᱭᱳ᱾ ᱟᱢ ᱞᱮᱠᱟ ᱡᱟᱦᱟᱸ ᱞᱮᱠᱟ ᱡᱩᱫᱤ ᱮᱡᱽ ᱦᱚᱲ ᱠᱚ ᱩᱱᱟᱹᱜ ᱦᱟᱢᱟᱞᱟᱜ ᱵᱟᱭ ᱵᱟᱸᱫᱮ ᱥᱟᱱᱟ ᱠᱚᱣᱟ, ᱮᱱᱠᱷᱟᱱ ᱩᱱᱠᱩ ᱞᱟᱹᱜᱤᱫ ᱫᱚ ᱴᱷᱤᱠ ᱥᱟᱫᱟ ᱧᱚᱜ ᱧᱮᱞ ᱮᱱᱟ ᱠᱟᱹᱡ ᱨᱮᱦᱚᱸ᱾ ᱱᱚᱣᱟ ᱠᱚᱫᱚᱧ ᱤᱫᱤ ᱛᱚᱨᱟ ᱟᱠᱚᱣᱟ ᱜᱟᱛᱮ ᱠᱩᱲᱤ ᱠᱚ, ᱦᱟᱹᱴᱤᱧ ᱟᱠᱚᱣᱟᱹᱧ᱾ ᱡᱩᱫᱤ ᱠᱚ ᱨᱚᱦᱚᱭ ᱠᱷᱟᱱ ᱫᱚ ᱵᱩᱜᱤ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱮᱦᱮᱧ ᱫᱚ ᱠᱟᱱᱟ 27 ᱱᱚᱵᱷᱮᱢᱵᱚᱨ ᱟᱨ ᱛᱮᱦᱮᱧ ᱫᱚ ᱥᱟᱱᱰᱮ, ᱥᱤᱸᱜᱤ ᱢᱟᱦᱟ ᱠᱟᱱᱟ᱾ ᱟᱨ ᱟᱯᱮ ᱵᱟᱲᱟᱭ ᱜᱮᱭᱟ ᱯᱮ, ᱡᱟᱹᱥᱛᱤ ᱵᱞᱚᱜ ᱠᱚ ᱤᱧ ᱥᱟᱱᱰᱮ ᱫᱤᱱ ᱠᱚᱨᱮ ᱟᱨ ᱪᱷᱩᱴᱤ ᱫᱤᱱ ᱠᱚᱨᱮ ᱵᱮᱱᱟᱣ ᱜᱤᱭᱟᱹᱧ᱾ ᱟᱨ ᱵᱟᱹᱠᱤ ᱮᱴᱟᱜ ᱫᱤᱱ ᱠᱚᱨᱮ ᱢᱟ ᱥᱠᱩᱞ ᱦᱚᱸ ᱪᱟᱞᱟᱜ ᱜᱤᱭᱟᱹᱧ ᱟᱨ ᱚᱠᱟ ᱡᱚᱠᱷᱚᱱ ᱫᱚ ᱠᱚᱞᱮᱡᱽ ᱦᱚᱸ᱾ ᱛᱚ ᱪᱚᱞᱚ ᱛᱚᱵᱮ ᱛᱮᱦᱮᱧᱟᱜ ᱵᱞᱚᱜ ᱵᱚᱱ ᱮᱛᱚᱦᱚᱵ ᱞᱮᱜᱮ᱾ ᱛᱮᱦᱮᱧ ᱪᱮᱫ ᱠᱚ ᱪᱮᱠᱟ ᱦᱩᱭᱩᱜ ᱠᱟᱱᱟ᱾ ᱡᱟᱦᱟᱸᱴᱟᱜ ᱰᱟᱹᱨ ᱫᱟᱞ ᱧᱟᱢᱚᱜᱼᱟ, ᱚᱱᱟᱴᱟᱜ ᱜᱮ᱾ ᱥᱩᱴᱤ ᱦᱚᱸ ᱥᱩᱴᱤ ᱩᱛᱟᱹᱨ ᱟᱠᱟᱱᱟ᱾ ᱛᱮᱦᱮᱧ ᱫᱚ ᱟᱞᱮ ᱢᱩᱱᱜᱟᱹ ᱟᱲᱟᱜ ᱟᱨ ᱢᱩᱱᱜᱟᱹ ᱵᱟᱦᱟ ᱞᱮ ᱩᱛᱩᱭ ᱞᱟᱹᱜᱤᱫ᱾ ᱟᱨ ᱥᱮᱛᱟᱜ ᱥᱮᱛᱟᱜ ᱞᱮᱜᱮᱡ ᱞᱮᱜᱮᱡ ᱵᱟᱦᱟ ᱟᱠᱟᱱᱟ ᱢᱩᱱᱜᱟᱹ ᱵᱟᱦᱟ, ᱟᱨ ᱥᱟᱶᱛᱮ ᱢᱤᱫ ᱵᱟᱨ ᱥᱩᱴᱤ ᱠᱚᱦᱚᱸ ᱡᱚ ᱞᱮᱱᱟ ᱛᱟᱦᱮᱸᱫ, ᱟᱨ ᱟᱲᱟᱜ ᱠᱚ ᱢᱮᱥᱟ ᱵᱟᱦᱟ ᱠᱚ ᱛᱮᱦᱮᱧ ᱫᱚ ᱩᱛᱩ ᱦᱩᱭᱩᱜᱼᱟ᱾ ᱟᱭᱳ ᱱᱚᱛᱮ ᱯᱮᱴᱮᱡ ᱦᱚᱨᱟᱭᱮᱫᱼᱟᱭ ᱛᱟᱹᱞᱤᱧ ᱰᱟᱹᱨ ᱠᱚ᱾ ᱟᱨ ᱱᱚᱣᱟ ᱫᱚ ᱱᱟᱥᱮᱱᱟᱜ ᱠᱷᱟᱱ ᱜᱮ ᱟᱹᱰᱤ ᱴᱷᱚᱥᱨᱟ ᱛᱟᱦᱮᱱᱟ, ᱢᱤᱫᱴᱤᱡ ᱚᱠᱟᱨᱮᱢ ᱛᱤᱭᱩᱜᱟ ᱟᱨ ᱡᱚᱛᱚ ᱰᱟᱹᱨ ᱥᱩᱫᱷᱟᱹ ᱜᱮ ᱯᱩᱨᱟᱹ ᱪᱟᱜᱟᱫ ᱜᱚᱫᱚᱜᱼᱟ᱾ ᱪᱤᱠᱟᱹᱭᱟᱞᱟᱝ ᱭᱳ, ᱥᱚᱲᱮᱭᱟᱞᱟᱝ ᱥᱮᱞᱟᱝ ᱩᱛᱩᱭᱟ? ᱩᱛᱩ ᱜᱮ ᱠᱚᱨᱟᱣ ᱦᱩᱭᱩᱜᱼᱟ᱾ ᱩᱱᱤ ᱢᱤᱫ ᱫᱚ ᱛᱟᱞᱟᱭ ᱚᱰᱚᱠᱟ, ᱩᱱᱤ ᱢᱤᱫᱴᱟᱝ ᱮᱱᱟᱱ ᱥᱚᱠᱛᱚ ᱰᱷᱮᱨ ᱧᱮᱞᱚᱜ ᱠᱟᱱᱟ ᱛᱟᱦᱮᱸᱫ ᱵᱤᱱᱟᱹ ᱦᱚᱫ ᱛᱮᱫᱚ, ᱟᱨ ᱦᱚᱫ ᱠᱮᱫ ᱠᱷᱟᱱ ᱠᱟᱹᱴᱤᱡ ᱜᱟᱱ ᱦᱩᱭᱮᱱᱟ᱾ ᱟᱨ ᱱᱚᱛᱮ ᱚᱰᱚᱠ ᱮᱱᱟ ᱰᱟᱹᱨ ᱠᱚᱜᱮ ᱟᱹᱰᱤ ᱰᱷᱮᱨ᱾ ᱟᱨ ᱵᱟᱞᱮ ᱵᱟᱞᱮ ᱟᱲᱟᱜ ᱠᱚ, ᱚᱱᱟ ᱠᱚᱫᱚ ᱢᱮᱥᱟ ᱵᱟᱭ ᱜᱟᱱᱚᱜᱼᱟ, ᱩᱛᱩ ᱞᱮᱠᱷᱟᱱ ᱜᱮ ᱟᱨᱟᱜᱚᱜᱼᱟ ᱟᱨ ᱮᱴᱟᱜ ᱞᱮᱠᱟ ᱵᱩᱡᱷᱟᱹᱜᱼᱟ, ᱴᱮᱥᱴ ᱠᱷᱟᱨᱟᱯᱟᱭ ᱥᱮ᱾ ᱟᱲᱟᱜ ᱡᱚᱢ ᱨᱮ ᱡᱟᱦᱟᱸ ᱞᱮᱠᱟ ᱥᱤᱵᱤᱞ ᱵᱩᱡᱷᱟᱹᱜᱼᱟ, ᱟᱨ ᱟᱲᱟᱜ ᱦᱚᱫ ᱨᱮᱦᱚᱸ ᱥᱚᱢᱚᱭ ᱦᱚᱸ ᱚᱱᱠᱟ ᱜᱮ ᱞᱟᱜᱟᱜᱼᱟ᱾ ᱟᱹᱰᱤ ᱜᱷᱟᱹᱲᱤᱡ ᱠᱷᱚᱱᱟᱜ ᱦᱚᱫᱮᱜᱼᱟ ᱞᱤᱧ, ᱱᱤᱛᱚᱜ ᱞᱤᱧ ᱥᱟᱹᱛ ᱟᱠᱟᱜᱼᱟ᱾ ᱟᱨ ᱤᱥᱤᱱ ᱦᱩᱭᱩᱜᱼᱟ ᱱᱤᱛᱚᱜ ᱫᱚ, ᱢᱟᱲᱟᱝ ᱡᱚᱵᱮ ᱠᱟᱜ ᱦᱩᱭᱩᱜᱼᱟ᱾ ᱱᱮᱛᱟᱨ ᱨᱟᱵᱟᱝ ᱫᱤᱱ ᱢᱟ ᱫᱚᱢᱮ ᱫᱷᱩᱲᱤ ᱠᱚ ᱚᱴᱟᱝᱚᱜᱼᱟ, ᱮᱱᱠᱷᱟᱱ ᱟᱲᱟᱜ ᱨᱮᱦᱚᱸ ᱫᱷᱩᱲᱤ ᱠᱚᱫᱚ ᱵᱟᱹᱭᱥᱟᱹᱣ ᱧᱚᱜ ᱟᱠᱟᱱ ᱜᱮᱭᱟ᱾ ᱟᱫᱚ ᱚᱱᱟ ᱫᱚ ᱠᱟᱹᱴᱤᱡ ᱡᱚᱵᱮ ᱠᱟᱛᱮᱱ ᱟᱹᱨᱩᱵ ᱯᱷᱩᱨᱪᱟᱹ ᱦᱩᱭᱩᱜᱼᱟ ᱵᱟᱨ ᱯᱮ ᱫᱷᱟᱣ ᱫᱟᱜ ᱨᱮ ᱵᱮᱥ ᱞᱮᱠᱟ, ᱟᱨ ᱛᱚᱵᱮ ᱮᱱᱟᱝ ᱟᱹᱨᱩᱵ ᱥᱟᱯᱷᱟ ᱠᱟᱛᱮ ᱩᱛᱩ ᱜᱟᱱᱚᱜᱼᱟ᱾ ᱟᱞᱮᱭᱟᱜ ᱵᱟᱲᱜᱮ ᱨᱮᱱᱟᱜ ᱥᱩᱯᱨᱟᱹ ᱵᱤᱞᱤ, ᱟᱨ ᱫᱚᱢᱮ ᱢᱤᱴᱷᱩ ᱢᱮᱱᱟᱜ ᱠᱚᱣᱟ, ᱡᱚᱢ ᱦᱚᱸ ᱡᱚᱢᱮᱜᱼᱟ ᱠᱚ ᱱᱚᱜᱼᱚ ᱱᱚᱝᱠᱟ᱾ ᱵᱤᱞᱟᱹᱛᱤ ᱠᱚ ᱢᱮᱥᱟ ᱟᱛᱮᱫ ᱥᱤᱵᱤᱞ ᱥᱚᱲᱚᱢ ᱢᱩᱱᱜᱟᱹ ᱟᱲᱟᱜ ᱩᱛᱩ ᱤᱥᱤᱱ ᱥᱟᱹᱛᱮᱱ ᱜᱮᱭᱟ᱾ ᱤᱥᱤᱱ ᱵᱟᱥᱟᱝ ᱠᱚ ᱥᱟᱹᱛᱮᱱ ᱛᱮ ᱞᱩᱜᱽᱲᱤ ᱞᱟᱯᱚ ᱠᱚ ᱥᱟᱯᱷᱟ ᱠᱮᱜᱼᱟᱹᱧ ᱚᱱᱮ ᱛᱟᱨᱟ᱾ ᱟᱨ ᱱᱤᱛᱚᱜ ᱫᱚ ᱫᱟᱠᱟ ᱠᱚ ᱡᱚᱢ ᱦᱩᱭᱩᱜᱼᱟ ᱡᱮᱰᱮᱨ ᱨᱮ᱾ ᱨᱟᱵᱟᱝ ᱫᱤᱱ ᱫᱚ ᱩᱢ ᱵᱟᱲᱟ ᱠᱟᱛᱮ ᱛᱤᱠᱤᱱ ᱡᱚᱠᱷᱚᱡ ᱡᱮᱰᱮᱨ ᱨᱮ ᱡᱚᱢ ᱜᱮ ᱟᱹᱰᱤ ᱵᱮᱥ ᱵᱩᱡᱷᱟᱹᱜᱼᱟ᱾ ᱛᱚ ᱡᱚᱢ ᱵᱟᱲᱟ ᱠᱟᱛᱮ ᱜᱟᱥᱟᱣ ᱦᱚᱸᱭ ᱜᱟᱥᱟᱣ ᱛᱟᱨᱟ ᱠᱟᱜ ᱱᱟ᱾ ᱟᱨ ᱤᱧ ᱫᱚ ᱱᱤᱛᱚᱜ ᱤᱧ ᱡᱚᱢ ᱞᱟᱹᱜᱤᱫ ᱛᱮᱦᱮᱧᱟᱜ ᱞᱟᱧᱪ ᱫᱚ ᱟᱹᱰᱤ ᱥᱤᱢᱯᱚᱞ ᱜᱮᱭᱟ, ᱟᱲᱟᱜ ᱩᱛᱩ, ᱪᱚᱠᱷᱟ, ᱫᱟᱹᱞ ᱩᱛᱩ ᱟᱨ ᱫᱟᱠᱟ᱾ ᱟᱲᱟᱜ ᱩᱛᱩ ᱥᱤᱢᱯᱚᱞ ᱜᱮᱭᱟ, ᱢᱮᱱᱠᱷᱟᱱ ᱟᱹᱰᱤ ᱯᱚᱥᱴᱤᱠ ᱜᱮᱭᱟ, ᱥᱚᱠᱛᱚ ᱥᱤᱵᱤᱞ ᱠᱟᱱᱟ᱾ ᱤᱥᱤᱱ ᱥᱟᱹᱛᱩᱜ ᱥᱟᱹᱛᱩᱜ ᱨᱮ ᱨᱟᱹᱥᱩᱱ ᱦᱚᱸ ᱢᱮᱥᱟ ᱟᱠᱟᱱᱟ, ᱮᱱᱠᱷᱟᱱ ᱚᱱᱟ ᱨᱮᱭᱟᱜ ᱯᱷᱞᱮᱵᱟᱨ ᱦᱚᱸ ᱟᱹᱰᱤ ᱪᱮᱦᱨᱟ ᱦᱤᱡᱩᱜ ᱠᱟᱱᱟ ᱟᱲᱟᱜ ᱨᱮ᱾ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚ ᱵᱟᱲᱜᱮ ᱥᱮᱫ ᱪᱟᱞᱟᱣ ᱦᱩᱭᱩᱜ ᱠᱟᱱᱟ᱾ ᱟᱨ ᱱᱚᱣᱟ ᱵᱟᱹᱞᱴᱤ ᱨᱮ ᱢᱮᱱᱟᱜᱼᱟ ᱫᱟᱨᱮ, ᱫᱟᱨᱮ ᱨᱚᱦᱚᱭ ᱦᱩᱭᱩᱜᱼᱟ, ᱡᱚ ᱫᱟᱨᱮ ᱠᱟᱱᱟ ᱱᱚᱣᱟ ᱫᱚ᱾ ᱟᱨ ᱟᱭᱳ ᱱᱚᱛᱮ ᱨᱮ ᱪᱮᱫ ᱠᱚ ᱢᱟᱜ ᱮ ᱪᱷᱩᱴᱟᱹᱣ ᱟᱠᱟᱱᱟ᱾ ᱨᱚᱦᱚᱭᱟᱢ? ᱛᱤᱠᱤᱱ ᱛᱤᱠᱤᱱ ᱥᱟᱯᱷᱟ ᱟᱠᱟᱫ ᱟᱹᱧ ᱞᱩᱜᱽᱲᱤ, ᱨᱚᱦᱚᱲ ᱵᱟᱭ ᱨᱚᱦᱚᱲ ᱥᱟᱹᱛ ᱟᱠᱟᱱ ᱛᱤᱧᱟ᱾ ᱱᱚᱛᱮ ᱵᱮᱰᱥᱤᱴ ᱠᱚ, ᱛᱟᱹᱠᱤᱭᱟᱹ ᱠᱟᱵᱷᱟᱨ ᱠᱚ᱾ ᱪᱚᱞᱚ, ᱚᱠᱟ ᱯᱟᱦᱴᱟ ᱨᱮᱞᱟᱝ ᱨᱚᱦᱚᱭᱟ? ᱱᱚᱣᱟ ᱠᱩᱫ ᱫᱟᱨᱮ ᱠᱚᱛᱮ ᱜᱮ ᱜᱟᱡᱟᱲ ᱪᱟᱵᱟ ᱟᱠᱟᱱᱟ᱾ ᱱᱚᱣᱟ ᱠᱟᱱᱟ ᱛᱤᱧ ᱠᱩᱫ ᱫᱟᱨᱮ, ᱟᱨ ᱱᱚᱜᱼᱚ ᱱᱟ ᱡᱚ ᱦᱚᱸ ᱱᱟᱜ ᱵᱟᱭ ᱡᱚᱜᱼᱟ᱾ ᱱᱚᱣᱟ ᱯᱤᱯᱟᱹ ᱫᱟᱨᱮ ᱫᱚ ᱟᱹᱰᱤᱭᱟᱹ ᱜᱮᱭᱟ, ᱢᱟᱜ ᱠᱟᱜ ᱦᱩᱭᱩᱜᱼᱟ᱾ ᱟᱨ ᱱᱚᱣᱟ ᱱᱤᱵᱩ ᱫᱟᱨᱮ ᱨᱮᱢᱟ ᱱᱚᱝᱠᱟ ᱡᱷᱤᱸᱜᱟᱹ ᱱᱟᱹᱲᱤ ᱠᱚ ᱡᱷᱟᱢᱯᱟ ᱯᱮᱨᱮᱡ ᱮᱱᱟ, ᱱᱚᱣᱟ ᱦᱚᱸ ᱵᱟᱝ ᱜᱮᱫ ᱞᱮᱠᱷᱟᱱ ᱵᱮᱥ ᱜᱮ ᱵᱟᱭ ᱵᱩᱡᱷᱟᱹᱜᱼᱟ ᱱᱟᱜ᱾ ᱱᱚᱣᱟ ᱦᱟᱨᱟ ᱵᱟᱭ ᱦᱟᱨᱟ ᱫᱟᱲᱮᱭᱟᱜᱼᱟ ᱫᱟᱨᱮ᱾ ᱟᱫᱚ ᱞᱟᱹᱴᱤᱡ ᱞᱟᱹᱴᱤᱡ ᱨᱚᱦᱚᱭ ᱠᱟᱜ ᱦᱩᱭᱩᱜᱼᱟ᱾ ᱞᱟᱹᱴᱤᱡ ᱞᱟᱹᱴᱤᱡ ᱜᱮ᱾ ᱪᱚ, ᱪᱚ, ᱪᱚ᱾ ᱪᱚ᱾ ᱵᱮᱱᱟᱣ, ᱵᱮᱱᱟᱣ ᱢᱮ ᱪᱚ᱾ ᱱᱤᱭᱟᱹ ᱰᱩᱞᱟᱹᱜ ᱥᱮ ᱪᱮᱫ ᱮᱢ ᱪᱤᱠᱟᱹᱭᱮᱫᱼᱟ? ᱢᱮᱦᱮᱱᱫᱤ ᱫᱟᱨᱮ ᱢᱟᱜ ᱠᱟᱜ ᱠᱟᱹᱱᱟᱹᱧ ᱰᱟᱹᱨ ᱠᱚ᱾ ᱱᱚᱰᱮ ᱫᱟᱨᱮ ᱨᱚᱦᱚᱭ ᱦᱩᱭᱩᱜ ᱞᱟᱹᱜᱤᱫ ᱡᱟᱭᱜᱟ ᱵᱟᱭ ᱦᱩᱭᱩᱜ ᱠᱟᱱᱟ᱾ ᱡᱟᱦᱟᱸᱭ ᱠᱚ ᱫᱚᱨᱠᱟᱨ ᱠᱷᱟᱱ ᱞᱟᱹᱭ ᱛᱟᱵᱚᱱ ᱯᱮ᱾ ᱰᱟᱹᱨ ᱠᱚ ᱫᱚᱢᱮ ᱰᱷᱮᱨ ᱢᱮᱱᱟᱜᱼᱟ, ᱢᱟᱜ ᱠᱟᱛᱮ ᱞᱮ ᱤᱭᱟᱹ ᱧᱚᱜᱮᱜᱼᱟ, ᱦᱮᱲ ᱧᱚᱜᱮᱜᱼᱟ ᱞᱮ᱾ ᱠᱷᱟᱹᱞᱤ ᱜᱚᱴᱟ ᱯᱟᱥᱱᱟᱜ ᱠᱟᱱᱟ᱾ ᱪᱮᱞᱮ ᱠᱷᱟᱹᱞᱤ ᱧᱚᱜ ᱮᱱᱟ ᱵᱟᱝ ᱥᱮ? ᱠᱷᱟᱹᱞᱤᱭᱮᱱᱟ᱾ ᱥᱟᱫᱟ ᱧᱚᱜ ᱧᱮᱞ ᱮᱱᱟ ᱠᱟᱹᱡ ᱨᱮᱦᱚᱸ᱾ ᱱᱚᱣᱟ ᱠᱚᱫᱚᱧ ᱤᱫᱤ ᱛᱚᱨᱟ ᱟᱠᱚᱣᱟ ᱜᱟᱛᱮ ᱠᱩᱲᱤ ᱠᱚ, ᱦᱟᱹᱴᱤᱧ ᱟᱠᱚᱣᱟᱹᱧ᱾ ᱡᱩᱫᱤ ᱠᱚ ᱨᱚᱦᱚᱭ ᱠᱷᱟᱱ ᱫᱚ ᱵᱩᱜᱤ, ᱟᱨ ᱵᱟᱠᱚ ᱨᱚᱦᱚᱭ ᱠᱷᱟᱱ ᱫᱚ ᱟᱨ ᱪᱮᱫ, ᱱᱤᱛᱚᱜ ᱨᱮᱫᱚ ᱟᱨᱦᱚᱸ ᱱᱟᱜ ᱛᱤᱥ ᱱᱟᱜ ᱥᱟᱜᱮᱱᱚᱜᱼᱟ, ᱟᱫᱷᱟᱱ ᱰᱟᱹᱨ ᱠᱚᱧ ᱫᱚᱦᱚᱭᱮᱜᱼᱟ᱾ ᱱᱩᱱᱟᱹᱜ ᱰᱷᱮᱨᱤᱧ ᱢᱟᱜ ᱠᱟᱜᱼᱟ, ᱫᱮᱠᱷᱟᱣ ᱢᱮ᱾ ᱱᱚᱛᱮ ᱩᱱᱟᱹᱜ ᱰᱷᱮᱨᱤᱧ ᱢᱟᱜ ᱠᱮᱜᱼᱟ ᱱᱚᱣᱟ ᱠᱚ᱾ ᱱᱚᱜᱼᱚ ᱱᱟ ᱠᱚ ᱡᱚᱛᱚᱧ ᱢᱟᱜ ᱠᱟᱜᱼᱟ᱾ ᱜᱟᱛᱮ ᱠᱩᱲᱤ ᱱᱟᱦᱟᱜ ᱤᱧ ᱤᱫᱤ ᱛᱚᱨᱟ ᱟᱠᱚᱣᱟ᱾ ᱟᱨ ᱵᱟᱦᱟ ᱥᱩᱫ ᱨᱮᱢ ᱞᱟᱜᱟᱣ ᱟᱠᱟᱫ ᱞᱮᱠᱟ ᱛᱟᱭᱱᱚᱢ ᱥᱮᱫ ᱨᱮ ᱧᱮᱞᱚᱜ ᱠᱟᱱᱟ, ᱩᱱᱟᱹᱜ ᱵᱟᱦᱟ ᱟᱠᱟᱱ ᱫᱚ᱾ ᱤᱧᱟᱹᱜ ᱥᱩᱫ ᱨᱮ? ᱦᱚᱸ᱾ ᱯᱩᱨᱟᱹ ᱵᱟᱦᱟᱜ ᱠᱟᱱᱟ᱾ ᱞᱮᱠᱤᱱ ᱯᱷᱩᱴᱟᱹ ᱪᱮᱫᱟᱜ ᱱᱚᱣᱟ ᱤᱭᱟᱹ ᱜᱮ ᱢᱮᱱᱟᱜᱼᱟ ᱰᱷᱮᱨ? ᱟᱫᱚ ᱪᱮᱫ ᱯᱟᱛᱞᱟ ᱯᱟᱛᱞᱟ ᱞᱮᱠᱟ ᱚᱱᱠᱟᱱᱟᱜ ᱠᱚ ᱵᱮᱱᱟᱣ ᱟᱠᱟᱫ, ᱟᱫᱚ ᱤᱧ ᱢᱟ ᱵᱟᱹᱧ ᱵᱮᱱᱟᱣ ᱟᱠᱟᱫ ᱫᱚ ᱵᱤᱴᱤ᱾ ᱩᱱᱟᱹᱜ ᱪᱮᱦᱨᱟ ᱪᱮᱦᱨᱟ᱾ ᱚᱱᱞᱟᱭᱤᱱ ᱛᱮᱢ ᱟᱹᱠᱷᱨᱤᱧᱟ ᱥᱮ ᱵᱟᱝ? ᱚᱱᱞᱟᱭᱤᱱ ᱛᱮ? ᱦᱳᱭ᱾ ᱟᱯᱮ ᱟᱨᱠᱤ ᱪᱮᱫᱟᱜ ᱥᱮ ᱠᱩᱞᱤᱭᱤᱧ ᱠᱟᱱ ᱛᱟᱦᱮᱸᱫ ᱠᱚ, ᱚᱱᱞᱟᱭᱤᱱ ᱠᱷᱟᱱ ᱫᱚᱢᱮ ᱠᱚ ᱦᱟᱛᱟᱣᱟ᱾ ᱟᱨ ᱱᱩᱭ ᱤᱭᱟᱹ ᱦᱚᱨᱟ ᱫᱟᱲᱮᱭᱟᱜᱼᱟ᱾ ᱦᱟᱛᱟᱣ ᱦᱚᱸᱠᱚ ᱦᱟᱛᱟᱣ ᱛᱟᱢᱟ᱾ ᱫᱚᱢᱮ ᱠᱚ ᱫᱚᱨᱠᱟᱨᱚᱜᱼᱟ᱾ ᱵᱟᱹᱧ ᱵᱟᱲᱟᱭ ᱫᱚ ᱠᱷᱩᱞᱟᱹ᱾ ᱚᱱᱟ ᱳᱯᱮᱱᱤᱝ ᱵᱟᱹᱧ ᱵᱟᱲᱟᱭ ᱫᱚ᱾ ᱵᱮᱴᱟ ᱱᱟ ᱢᱮᱡᱽᱱᱤ ᱢᱮᱛᱟᱭᱟ᱾ ᱩᱱᱤ ᱠᱩᱞᱤ ᱦᱚᱴᱮᱡ ᱧᱮᱞᱮ ᱢᱮᱥᱮ, ᱠᱩᱞᱤ᱾ ᱢᱟ᱾ ᱫᱮᱠᱷᱟᱣ ᱢᱮ᱾ ᱱᱚᱣᱟ ᱨᱮ ᱦᱚᱸ ᱰᱤᱡᱟᱭᱤᱱ ᱢᱮᱱᱟᱜᱼᱟ᱾ ᱦᱚᱸ, ᱵᱮᱥ ᱧᱮᱞᱚᱜ ᱠᱟᱱᱟ ᱱᱚᱣᱟ ᱨᱮ᱾ ᱦᱳᱭ, ᱦᱳᱣᱟᱭᱤᱴ ᱨᱮ ᱰᱤᱡᱟᱭᱤᱱ ᱫᱚ ᱪᱮᱦᱨᱟ ᱧᱮᱞᱚᱜ ᱠᱟᱱᱟ᱾ ᱦᱳᱣᱟᱭᱤᱴ ᱨᱮᱜᱮ ᱰᱤᱡᱟᱭᱤᱱ ᱫᱚ ᱵᱮᱥ ᱧᱮᱞᱚᱜᱼᱟ᱾ ᱟᱨ ᱨᱚᱝᱜᱤᱱᱟᱜ ᱨᱮᱫᱚ ᱩᱱᱟᱹᱜ ᱵᱟᱭ ᱴᱷᱤᱠᱟᱹᱜᱼᱟ᱾ ᱦᱳᱭ᱾ ᱟᱨ ᱱᱚᱣᱟ ᱟᱸᱪᱚᱞ ᱨᱮ ᱧᱮᱞ ᱢᱮ᱾ ᱞᱟᱦᱟ ᱥᱮᱫ ᱨᱮ ᱡᱩᱫᱤ ᱛᱟᱦᱮᱸ ᱞᱮᱱᱠᱷᱟᱱ ᱛᱤᱱᱟᱹᱜ ᱪᱮᱦᱨᱟ ᱧᱮᱞᱚᱜᱼᱟ᱾ ᱱᱚᱣᱟ ᱢᱟ ᱱᱮᱛᱟᱨ ᱢᱟ ᱞᱩᱢᱟᱹᱝ ᱥᱟᱹᱲᱤ ᱨᱮᱢᱟ ᱱᱚᱝᱠᱟ ᱜᱮ ᱛᱟᱦᱮᱱ ᱠᱟᱱᱟ᱾ ᱱᱩᱭ ᱨᱮᱫᱚ ᱚᱱᱠᱟ ᱦᱤᱥᱟᱹᱵ ᱫᱚ ᱴᱷᱤᱠ ᱜᱮᱭᱟ, ᱱᱩᱭ ᱦᱚᱸ᱾ ᱦᱳᱭ, ᱴᱷᱤᱠ ᱜᱮᱭᱟ ᱭᱳ᱾ ᱟᱢ ᱞᱮᱠᱟ ᱡᱟᱦᱟᱸ ᱞᱮᱠᱟ ᱡᱩᱫᱤ ᱮᱡᱽ ᱦᱚᱲ ᱠᱚ ᱩᱱᱟᱹᱜ ᱦᱟᱢᱟᱞᱟᱜ ᱵᱟᱭ ᱵᱟᱸᱫᱮ ᱥᱟᱱᱟ ᱠᱚᱣᱟ, ᱮᱱᱠᱷᱟᱱ ᱩᱱᱠᱩ ᱞᱟᱹᱜᱤᱫ ᱫᱚ ᱴᱷᱤᱠ ᱜᱮᱭᱟ᱾ ᱚᱱᱟ ᱦᱤᱥᱟᱹᱵ᱾ ᱢᱤᱫᱴᱟᱝ ᱫᱟᱹᱭ ᱦᱚᱲᱮ ᱦᱮᱡ ᱞᱮᱱ ᱛᱟᱦᱮᱸᱫ, ᱫᱟᱨᱮ ᱞᱤᱧ ᱨᱚᱦᱚᱭᱮᱫᱼᱟ ᱛᱟᱦᱮᱸᱫ, ᱟᱫᱚ ᱞᱩᱜᱽᱲᱤ ᱟᱹᱠᱷᱨᱤᱧ ᱟᱹᱜᱩ ᱞᱮᱫᱼᱟᱭ, ᱮᱱᱠᱷᱟᱱ ᱫᱚ ᱦᱚᱦᱚᱣᱟᱫ ᱞᱤᱧᱟᱭ, ᱦᱟᱛᱟᱣ ᱠᱮᱜᱼᱟ ᱞᱤᱧ ᱠᱤᱪᱷᱩ ᱜᱟᱱ ᱞᱩᱜᱽᱲᱤ ᱠᱚ, ᱱᱚᱜᱼᱚᱭ ᱛᱟᱨᱟ ᱫᱷᱩᱛᱤ ᱠᱚ ᱟᱨ ᱢᱤᱫᱴᱟᱝ ᱥᱟᱹᱲᱤ ᱟᱭᱳ ᱞᱟᱹᱜᱤᱫ, ᱟᱨ ᱵᱟᱨᱭᱟ ᱯᱮᱭᱟ ᱫᱷᱩᱛᱤ ᱢᱮᱱᱟᱜᱼᱟ᱾ ᱢᱤᱫᱴᱤᱡ ᱫᱚ ᱫᱷᱩᱛᱤ ᱦᱚᱸ ᱜᱟᱱᱚᱜᱼᱟ, ᱯᱟᱹᱧᱪᱤ ᱞᱮᱠᱟ ᱵᱟᱸᱫᱮ ᱦᱚᱸ ᱜᱟᱱᱚᱜᱼᱟ, ᱵᱟᱨᱭᱟ ᱞᱩᱢᱟᱹᱝ ᱫᱷᱩᱛᱤ᱾ ᱟᱨ ᱩᱫᱩᱜ ᱫᱚ ᱵᱟᱹᱧ ᱩᱫᱩᱜᱟ, ᱵᱟᱠᱷᱟᱱ ᱢᱟᱨᱮᱜ ᱫᱚ᱾ ᱱᱮ ᱫᱚᱦᱚ ᱠᱟᱜ ᱢᱮ ᱱᱮ᱾ ᱪᱚ, ᱪᱚ, ᱱᱤᱛᱚᱜ ᱨᱚᱦᱚᱭ ᱵᱟᱹᱞᱤᱧ ᱨᱚᱦᱚᱭ ᱟᱠᱟᱫ ᱫᱟᱨᱮ, ᱰᱨᱟᱜᱚᱱ ᱯᱷᱨᱩᱴ ᱱᱟᱦᱟᱜ ᱫᱟᱨᱮ ᱦᱟᱛᱟᱣ ᱟᱠᱟᱫ ᱟᱹᱧ, ᱮᱱᱠᱷᱟᱱ ᱚᱱᱟᱜᱮ ᱨᱚᱦᱚᱭ ᱠᱟᱜ ᱦᱩᱭᱩᱜᱼᱟ᱾ ᱟᱨ ᱮᱴᱟᱜ ᱫᱤᱱ ᱢᱟ ᱥᱚᱢᱚᱭ ᱠᱚ ᱵᱟᱭ ᱧᱟᱢᱚᱜᱼᱟ᱾ ᱥᱮ ᱪᱮᱫ ᱮᱢ ᱞᱟᱹᱭᱮᱜᱼᱟ ᱪᱩᱭᱩ? ᱢᱤᱫ ᱜᱷᱟᱹᱲᱤᱡ ᱜᱩᱨᱤᱡ ᱞᱟᱝ ᱟᱹᱜᱩ ᱜᱚᱫ ᱠᱟᱜᱼᱟ᱾ ᱵᱟᱣᱩᱱᱰᱟᱨᱤ ᱵᱟᱦᱨᱮ ᱨᱮ ᱛᱟᱞᱮ ᱱᱟᱦᱟᱜ ᱜᱩᱨᱤᱡ ᱞᱮ ᱜᱤᱨᱟᱹ ᱦᱚᱪᱚ ᱟᱠᱟᱫᱼᱟ, ᱮᱱᱠᱷᱟᱱ ᱚᱸᱰᱮ ᱜᱮ ᱢᱮᱱᱟᱜᱼᱟ᱾ ᱟᱹᱜᱩ ᱠᱟᱛᱮ ᱠᱷᱟᱫᱽ ᱵᱟᱝ ᱮᱢ ᱞᱮᱠᱷᱟᱱ ᱫᱚ ᱮᱠᱷᱮᱱ ᱦᱟᱥᱟ ᱨᱮᱫᱚ ᱪᱮᱠᱟ ᱱᱟᱦᱟᱜ ᱵᱮᱥ ᱫᱚ ᱡᱤᱣᱤᱫᱚᱜᱼᱟ ᱥᱮ ᱦᱟᱨᱟ ᱫᱟᱲᱮᱭᱟᱜᱼᱟ? ᱮᱱᱠᱷᱟᱱ ᱚᱱᱟ ᱮᱢ ᱜᱮ ᱦᱩᱭᱩᱜᱼᱟ᱾ ᱪᱚ, ᱚᱱᱟ ᱵᱟᱭ ᱜᱚᱫ ᱠᱟᱜ ᱢᱮ ᱟᱨ ᱫᱮᱞᱟ᱾ ᱱᱚᱣᱟ ᱠᱚ ᱠᱟᱱᱟ ᱫᱟᱨᱮ, ᱰᱨᱟᱜᱚᱱ ᱯᱷᱨᱩᱴ, ᱟᱨ ᱱᱚᱣᱟ ᱜᱮ ᱨᱚᱦᱚᱭ ᱦᱩᱭᱩᱜᱼᱟ᱾ ᱧᱩᱛ ᱩᱛᱟᱹᱨ ᱮᱱᱟ ᱥᱟᱹᱲᱤ ᱧᱮᱞ ᱧᱮᱞ ᱛᱮ, ᱵᱟᱝ ᱥᱮ ᱭᱳ? ᱚᱠᱟ ᱯᱟᱦᱴᱟᱧ ᱞᱟᱭᱟ? ᱡᱚᱛᱚ ᱜᱩᱨᱤᱡ ᱠᱟᱱᱟ, ᱱᱚᱣᱟ ᱠᱚ ᱰᱷᱚᱲᱟᱜ ᱨᱮ ᱮᱢᱟᱜᱟᱜ ᱦᱩᱭᱩᱜᱼᱟ᱾ ᱤᱥᱤᱱ ᱵᱟᱥᱟᱝ ᱠᱚ ᱥᱟᱹᱛ ᱠᱟᱛᱮᱱ ᱟᱹᱭᱩᱵᱟᱜ ᱰᱤᱱᱟᱨ ᱠᱚ ᱡᱚᱢ ᱵᱟᱲᱟ ᱦᱩᱭᱱᱟ ᱟᱨ ᱱᱤᱛᱚᱜ ᱵᱟᱡᱟᱜ ᱠᱟᱱᱟ 10:30 ᱜᱟᱱ᱾ ᱟᱨ ᱱᱤᱛᱚᱜ ᱡᱟᱹᱯᱤᱫ ᱦᱩᱭᱩᱜᱼᱟ, ᱜᱟᱯᱟ ᱱᱟᱦᱟᱜ ᱟᱬᱜᱟᱛ ᱨᱮ ᱵᱮᱨᱮᱫ ᱦᱩᱭᱩᱜᱼᱟ 4:30 ᱵᱟᱡᱮ ᱠᱚᱥᱮᱱ᱾ ᱟᱨ ᱜᱟᱯᱟ ᱦᱚᱸ ᱥᱮᱛᱟᱜ ᱵᱮᱨᱮᱫ ᱠᱟᱛᱮᱱ ᱤᱥᱤᱱ ᱵᱟᱥᱟᱝ, ᱤᱱᱟᱹ ᱯᱚᱨᱮ ᱥᱠᱩᱞ ᱪᱟᱞᱟᱜ ᱦᱩᱭᱩᱜᱼᱟ ᱩᱢ ᱚᱡᱚᱜ ᱠᱟᱛᱮᱱ᱾ ᱛᱚ ᱛᱮᱦᱮᱧᱟᱜ ᱵᱞᱚᱜ ᱫᱚ ᱧᱮᱞᱮᱫ ᱟᱹᱧ ᱡᱩᱫᱤ ᱱᱟᱦᱟᱜ ᱜᱟᱯᱟᱧ ᱠᱚᱱᱴᱤᱱᱤᱭᱩ ᱫᱟᱲᱮᱭᱟᱜ ᱠᱟᱱᱟ ᱥᱮ ᱵᱟᱝᱟ, ᱵᱟᱠᱷᱟᱱ ᱱᱚᱣᱟ ᱵᱞᱚᱜ ᱫᱚ ᱱᱟᱦᱟᱜ ᱱᱚᱰᱮ ᱜᱮ ᱢᱩᱪᱟᱹᱫ ᱠᱟᱜ ᱟᱹᱧ᱾ ᱟᱨ ᱴᱷᱤᱠ ᱜᱮᱭᱟ ᱛᱚᱵᱮ, ᱱᱤᱛᱚᱜ ᱞᱟᱹᱜᱤᱫ ᱫᱚ ᱤᱱᱠᱟᱹ ᱜᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ, ᱜᱩᱰ ᱱᱟᱭᱤᱴ᱾ देखिए। वो ठीक रहेगा सब। ए, ईयरफोन रखे ना, भूलेंगे मत। ये लाइट जला के रखो।